ᱱᱚᱛᱮ ᱨᱮ ᱵᱤᱴᱤ ᱥᱚᱡᱚ ᱥᱩᱡᱟᱜ ᱠᱟᱱᱟ, ᱢᱟᱱᱮ ᱥᱟᱡᱟᱜ ᱠᱟᱱᱟᱭ᱾ ᱟᱡ ᱠᱟᱹᱠᱤ ᱛᱟᱠᱚ ᱚᱲᱟᱜ ᱞᱮ ᱪᱟᱞᱟᱜ ᱞᱟᱹᱜᱤᱫ ᱱᱟᱦᱟᱜ, ᱤᱧ ᱠᱷᱚᱱ ᱦᱩᱰᱤᱧᱤᱡ ᱛᱟᱠᱚ ᱚᱲᱟᱜ᱾ ᱟᱫᱚ ᱤᱧ ᱫᱩᱧ ᱨᱮᱰᱤ ᱴᱷᱤᱠ ᱠᱟᱱᱟ, ᱵᱩᱰᱷᱤ ᱦᱚᱲ ᱫᱚ, ᱟᱨ ᱜᱤᱫᱽᱨᱟᱹ ᱫᱚ ᱠᱟᱹᱡ ᱮ ᱥᱚᱡᱚ ᱥᱩᱡᱟᱜ ᱠᱟᱱᱟ, ᱢᱟᱱᱮ ᱥᱟᱡᱟᱣ ᱵᱟᱲᱟᱜ ᱠᱟᱱᱟᱭ᱾ ᱵᱟᱹᱵᱩ ᱛᱤᱠᱤᱱ ᱦᱟᱱᱮ ᱵᱟᱦᱨᱮ ᱨᱮ ᱢᱮᱱᱟᱜ ᱠᱤᱱᱟ ᱟᱡ ᱵᱟᱵᱟ ᱥᱟᱶ, ᱟᱨ ᱪᱟᱞᱟᱜ ᱟᱞᱮ ᱱᱟᱦᱟᱜ᱾ ᱟᱨ ᱵᱟᱥᱠᱮ ᱟᱠᱟᱫ ᱫᱚᱞᱮ ᱟᱞᱮ ᱢᱟ, ᱟᱞᱮ ᱯᱟᱥᱴᱟ ᱥᱮᱫ ᱢᱟ ᱱᱚᱛᱮ ᱢᱟ ᱱᱟᱦᱟᱜ᱾ ᱟᱨ ᱱᱚᱛᱮ ᱨᱮ ᱦᱚᱯᱚᱱ ᱵᱟᱹᱵᱩᱭ ᱦᱤᱡᱩᱜ ᱠᱟᱱᱟ᱾ ᱥᱤᱱᱩ ᱛᱟᱠᱚ ᱚᱲᱟᱜ ᱮᱢ ᱪᱟᱞᱟᱜ ᱫᱚ ᱵᱟ, ᱪᱮᱫ ᱮᱢ ᱢᱮᱱᱟ? ᱤᱧ ᱢᱚᱱᱫᱤᱨ ᱡᱚᱜᱮ ᱫᱤᱫᱤ ᱪᱟᱞᱟᱣ ᱱᱩᱭ, ᱤᱧᱟᱹᱜ ᱠᱟᱱᱟ ᱚᱱᱟ ᱠᱤᱨᱤᱧ ᱤᱧᱟᱹᱜ ᱜᱮ, ᱚᱱᱟ ᱢᱚᱱᱫᱤᱨ ᱡᱚᱜᱮ ᱧᱮᱞᱟᱭ᱾ ᱚ, ᱫᱟᱫᱟᱭ ᱧᱮᱞᱟ? ᱦᱳᱭ᱾ ᱦᱳᱭ, ᱛᱚᱵᱮ ᱪᱚᱞᱚ ᱥᱟᱯᱲᱟᱣ ᱜᱚᱫᱚᱜ ᱢᱮ, ᱟᱢ ᱦᱚᱸ ᱪᱟᱞᱟᱜ ᱟᱵᱚ᱾ ᱦᱳᱭ᱾ ᱧᱩᱛ ᱜᱚᱫᱚᱜ ᱞᱟᱹᱜᱤᱫ ᱦᱟᱸᱜ, ᱟᱫᱚᱞᱮ ᱪᱟᱞᱟᱜ ᱠᱟᱱᱟ ᱱᱚᱰᱮ ᱥᱩᱨ ᱨᱮᱜᱮ ᱫᱚ᱾ ᱮᱱᱠᱷᱟᱱ ᱫᱚ ᱮᱱᱟᱝ ᱢᱟ ᱫᱟᱠᱟ ᱠᱚ ᱮᱢᱟᱱ ᱠᱚ ᱪᱮᱫ ᱠᱚ, ᱢᱟᱱᱮ ᱠᱩᱲᱤ ᱦᱚᱯᱚᱱᱟᱜ ᱠᱟᱹᱢᱤ ᱢᱟ ᱟᱹᱰᱤ ᱜᱟᱱ ᱯᱟᱨᱟᱵᱽ ᱨᱮᱦᱚᱸ, ᱮᱱᱠᱷᱟᱱ ᱫᱚ ᱵᱟᱞᱮ ᱪᱟᱞᱟᱣ ᱫᱟᱲᱮᱭᱟᱜᱼᱟ᱾ ᱱᱤᱛᱚᱜ ᱱᱟᱦᱟᱜ ᱞᱮ ᱚᱰᱚᱠᱚᱜ ᱠᱟᱱᱟ᱾ ᱟᱡᱟᱜ ᱪᱮᱫ ᱢᱳᱵᱟᱭᱤᱞ ᱠᱚᱭ ᱫᱮᱠᱷᱟᱣᱮᱫᱼᱟ ᱵᱟᱹᱵᱩ ᱦᱟᱱᱮ᱾ ᱪᱚᱞᱚ ᱛᱚᱵᱮ ᱵᱷᱤᱰᱤᱭᱳ ᱨᱮ ᱡᱚᱲᱟᱣ ᱛᱟᱦᱮᱸ ᱠᱚᱜ ᱯᱮ᱾ ᱱᱚᱜᱼᱚ ᱱᱚᱝᱠᱟ ᱞᱮ ᱚᱰᱚᱠ ᱵᱟᱲᱟ ᱜᱚᱫ ᱮᱱᱟ᱾ ᱱᱚᱜᱼᱚ ᱱᱚᱝᱠᱟ, ᱪᱚᱞᱚ, ᱚᱰᱚᱠᱚᱜ ᱠᱟᱱᱟᱞᱮ᱾ ᱪᱚᱞᱚ ᱢᱟ, ᱵᱮᱜᱽ ᱥᱟᱵ ᱢᱮ᱾ ᱵᱟᱹᱵᱩ ᱫᱚ ᱦᱟᱹᱱᱤ ᱥᱟᱭᱠᱮᱞ ᱛᱮ᱾ ᱛᱮᱦᱮᱧ ᱫᱚ ᱦᱚᱯᱚᱱ ᱠᱩᱲᱤᱭᱟᱜ ᱠᱚᱪᱟ ᱵᱟᱲᱜᱮ ᱵᱚ ᱧᱮᱞ ᱤᱫᱤᱭᱟ ᱱᱟᱦᱟᱜ, ᱪᱮᱫ ᱠᱚᱭ ᱨᱚᱦᱚᱭ ᱟᱠᱟᱫ, ᱚᱱᱟ ᱠᱚᱵᱚ ᱧᱮᱞᱟ᱾ ᱟᱨ ᱪᱚᱞᱚ ᱛᱚᱵᱮ ᱠᱚᱪᱟ ᱵᱟᱲᱜᱮ ᱥᱮᱫ ᱜᱮᱵᱚ ᱪᱟᱞᱟᱜᱼᱟ᱾ ᱚᱱᱟ ᱚᱲᱟᱜ ᱠᱤᱱ ᱛᱮᱭᱟᱨᱮᱜᱼᱟ ᱛᱟᱦᱮᱱ, ᱚᱱᱟ ᱵᱷᱤᱛᱨᱤ ᱨᱮᱜᱮ ᱠᱤᱱ ᱨᱚᱦᱚᱭ ᱵᱟᱲᱟ ᱟᱠᱟᱜᱼᱟ ᱟᱲᱟᱜ ᱥᱟᱠᱟᱢ ᱠᱚ, ᱚᱱᱟ ᱠᱚᱜᱮ ᱵᱚ ᱧᱮᱞᱟ᱾ ᱪᱚᱞᱚ ᱛᱚᱵᱮ ᱡᱚᱛᱚ ᱦᱚᱲ ᱛᱮ᱾ ᱛᱮᱨᱮ ᱵᱤᱞᱟᱹᱛᱤ ᱫᱟᱨᱮ ᱠᱚ, ᱠᱚᱥᱲᱟ ᱟᱲᱟᱜ ᱠᱚ, ᱜᱷᱤ ᱠᱩᱸᱣᱟᱹᱨᱤ ᱠᱚ, ᱟᱨ ᱱᱚᱛᱮ ᱨᱟᱦᱮᱲ ᱠᱚ ᱟᱨ ᱠᱚᱦᱰᱟ ᱠᱚᱠᱤᱱ ᱨᱚᱦᱚᱭ ᱟᱠᱟᱫᱼᱟ ᱦᱚᱯᱚᱱ ᱠᱩᱲᱤ ᱛᱟᱹᱠᱤᱱ᱾ ᱧᱮᱞ ᱫᱟᱲᱮᱭᱟᱜ ᱠᱟᱱᱟ ᱯᱮ ᱫᱷᱩᱱᱤᱭᱟᱹ ᱯᱚᱛᱨᱚ ᱠᱚ ᱟᱨ ᱯᱩᱨᱟᱹᱭ ᱟᱲᱟᱜ ᱠᱚ᱾ ᱚᱱᱟ ᱫᱚ ᱪᱮᱫ ᱠᱟᱱ ᱪᱚᱝ ᱟᱨᱟᱜ ᱟᱨᱟᱜ ᱡᱤᱱᱤᱥ ᱦᱚᱸ ᱵᱟᱹᱧ ᱵᱟᱲᱟᱭᱟ᱾ ᱟᱨ ᱵᱤᱞᱟᱹᱛᱤ ᱛᱟᱹᱠᱤᱱ ᱢᱟ ᱵᱟᱦᱟᱜ ᱠᱟᱱᱟ, ᱧᱮᱞ ᱫᱟᱲᱮᱭᱟᱜ ᱠᱟᱱᱟ ᱵᱚ, ᱡᱚᱜ ᱠᱟᱱᱟ᱾ ᱱᱚᱜᱼᱚᱭ ᱧᱮᱞᱚᱜ ᱠᱟᱱᱟ, ᱚᱱᱮ ᱧᱮᱧᱟᱢ ᱠᱮᱫᱟ ᱞᱮ᱾ ᱟᱨ ᱱᱚᱛᱮ ᱨᱮ ᱫᱷᱩᱱᱤᱭᱟᱹ ᱯᱚᱛᱨᱚ, ᱟᱹᱲᱩ ᱠᱚ, ᱱᱚᱜᱼᱚᱭ ᱛᱩᱲᱤ ᱫᱟᱨᱮ ᱧᱮᱞ ᱫᱟᱲᱮᱭᱟᱜ ᱠᱟᱱᱟ ᱯᱮ ᱩᱱᱟᱹᱜ ᱥᱮᱬᱟ᱾ ᱟᱨ ᱠᱷᱟᱹᱧᱪᱤ ᱨᱮᱫᱚ ᱟᱹᱲᱩ ᱠᱤᱱ ᱨᱚᱦᱚᱭ ᱟᱠᱟᱫᱼᱟ᱾ ᱟᱨ ᱱᱚᱛᱮ ᱨᱮ ᱞᱟᱹᱣ ᱱᱟᱹᱲᱤ ᱟᱠᱟᱫᱼᱟ ᱠᱤᱱ᱾ ᱧᱮᱞ ᱫᱟᱲᱮᱭᱟᱜ ᱠᱟᱱᱟ ᱵᱚ᱾ ᱵᱤᱞᱟᱹᱛᱤ ᱠᱚᱰᱟ ᱡᱚᱜ ᱠᱟᱱᱟ ᱛᱟᱵᱚ᱾ ᱟᱨ ᱱᱚᱛᱮ ᱨᱮ ᱯᱮᱸᱭᱟᱡᱽ ᱯᱩᱨᱟᱹ ᱵᱤ ᱠᱚᱠᱤᱱ ᱨᱚᱦᱚᱭ ᱟᱠᱟᱫᱼᱟ᱾ ᱟᱨ ᱱᱚᱣᱟ ᱫᱚ ᱯᱟᱲᱚᱝᱜᱚ ᱟᱲᱟᱜ ᱠᱟᱱᱟ, ᱠᱟᱹᱥᱟᱹᱨᱤ ᱟᱲᱟᱜ ᱠᱚᱠᱤᱱ ᱨᱚᱦᱚᱭ ᱟᱠᱟᱫᱼᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱵᱤᱞᱟᱹᱛᱤ ᱛᱷᱮᱨᱮ ᱯᱷᱮᱛᱮ ᱡᱚ ᱟᱠᱟᱱᱟ᱾ ᱟᱨ ᱱᱚᱰᱮ ᱱᱚᱣᱟ ᱛᱟᱦᱮᱨ ᱧᱮᱞ ᱫᱟᱲᱮᱭᱟᱜ ᱠᱟᱱᱟ ᱵᱚ, ᱛᱟᱦᱮᱨ ᱠᱚᱠᱤᱱ ᱡᱚ ᱦᱚᱪᱚ ᱠᱟᱜᱼᱟ᱾ ᱱᱚᱜᱼᱚᱭ ᱛᱟᱨᱟᱝ ᱛᱟᱵᱚ ᱧᱮᱞ ᱯᱮ, ᱵᱮᱸᱜᱟᱲ ᱱᱚᱜᱼᱚᱭ᱾ ᱱᱚᱰᱮ ᱵᱮᱸᱜᱟᱲ ᱧᱮᱞ ᱫᱟᱲᱮᱭᱟᱜ ᱠᱟᱱᱟ ᱵᱚᱱ, ᱱᱚᱜᱼᱚᱭ ᱱᱚᱰᱮ ᱠᱷᱚᱱ ᱦᱟᱱᱮ ᱪᱮᱛᱟᱱ ᱠᱷᱚᱱ ᱱᱚᱜᱼᱚᱭ ᱫᱟᱲᱮᱭᱟᱜ ᱠᱟᱱᱟ ᱵᱚᱱ ᱦᱚᱯᱚᱱ ᱠᱩᱲᱤᱭᱟᱜ ᱠᱚᱪᱟ ᱵᱟᱲᱜᱮ, ᱱᱚᱣᱟ ᱚᱲᱟᱜ ᱵᱷᱤᱛᱨᱤ᱾ ᱵᱟᱹᱵᱩ ᱟᱡ ᱵᱟᱵᱟ ᱛᱟᱠᱚ ᱦᱚᱯᱚᱱ ᱠᱩᱲᱤ ᱮᱢ ᱟᱠᱟᱫ ᱠᱚᱣᱟᱭ, ᱤᱧ ᱦᱚᱸ ᱱᱚᱜᱼᱚᱭ ᱛᱚᱨᱟ ᱮᱢ ᱟᱠᱟᱫᱤᱧᱟ᱾ ᱟᱨ ᱦᱟᱺᱰᱤ ᱪᱚᱜᱚᱨ ᱫᱟᱜ ᱵᱮᱨᱮᱞ ᱫᱟᱜ ᱮᱢ ᱟᱠᱟᱫ ᱢᱮ᱾ ᱵᱮᱨᱮᱞ ᱫᱟᱜ ᱠᱟᱱᱟ᱾ ᱦᱳᱭ, ᱵᱮᱨᱮᱞ ᱫᱟᱜ ᱠᱟᱱᱟ᱾ ᱟᱫᱚ ᱦᱟᱺᱰᱤ ᱠᱚᱢᱟ ᱵᱟᱭ ᱫᱚᱦᱚ ᱟᱠᱟᱫ ᱱᱚᱰᱮ ᱫᱚ᱾ ᱵᱟᱝᱟ, ᱫᱚᱦᱚ ᱟᱠᱟᱫ᱾ ᱵᱟᱹᱵᱩ ᱟᱡ ᱵᱟᱵᱟᱭ ᱪᱮᱠᱚᱜ ᱠᱟᱱᱟ᱾ ᱛᱟᱵᱚ ᱧᱮᱞ ᱫᱟᱲᱮᱭᱟᱭ ᱠᱟᱱᱟ ᱵᱚ, ᱦᱚᱯᱚᱱ ᱠᱩᱲᱤ ᱪᱮᱠᱮ ᱠᱟᱱᱟᱭ ᱱᱚᱣᱟ ᱢᱮᱥᱤᱱ ᱨᱮ ᱪᱮᱫ ᱪᱚ ᱱᱟᱦᱟᱜ᱾ ᱚᱱᱠᱟ ᱵᱚᱱ ᱧᱮᱞ ᱫᱟᱲᱮᱭᱟᱠᱤᱱ ᱠᱟᱱ ᱜᱮᱭᱟ᱾ ᱯᱟᱨᱟᱢᱤᱴᱟᱨ ᱚᱰᱚᱠᱚᱜ ᱠᱟᱱᱟ ᱱᱚᱣᱟ ᱪᱮᱫ, ᱱᱚᱣᱟ ᱡᱚᱱᱛᱨᱚ ᱨᱮ᱾ ᱱᱟᱦᱟᱜ ᱵᱚᱱ ᱧᱮᱞ ᱜᱚᱫᱟ ᱤᱱᱟᱹ ᱯᱚᱨᱮ ᱪᱮᱫ ᱪᱤᱠᱟᱹᱜ ᱠᱟᱱᱟ᱾ ᱥᱟᱵ ᱦᱩᱭ ᱟᱠᱟᱫ ᱠᱤᱱᱟ, ᱚᱨ ᱨᱟᱠᱟᱵ ᱠᱤᱱ ᱪᱮᱛᱟᱱ ᱥᱮᱫ᱾ ᱟᱹᱰᱤ ᱱᱟᱯᱟᱭ᱾ ᱟᱹᱣᱨᱤ ᱦᱩᱭᱩᱜᱼᱟ ᱥᱚᱢᱚᱭ, ᱦᱩᱭ ᱜᱚᱫ ᱱᱟ᱾ ᱱᱤᱛᱚᱜ ᱟᱬᱜᱚᱭᱮᱱᱟ᱾ ᱢᱟ ᱞᱟᱹᱭ ᱢᱟ, ᱪᱮᱫ ᱛᱟᱭ ᱚᱰᱚᱠᱚᱜ ᱠᱟᱱᱟ? ᱪᱮᱫ ᱚᱰᱚᱠᱚᱜ ᱠᱟᱱᱟ, ᱢᱟ ᱞᱟᱹᱭ ᱢᱮ ᱛᱟᱵᱚᱱ᱾ ୱେଟ୍ ଟା ᱦᱩᱭᱩᱜ ᱠᱟᱱᱟ 56.5᱾ 56.5 ୱେଟ୍᱾ ᱟᱨ ᱵᱚᱰᱤ ᱯᱷᱮᱴ ᱦᱩᱭᱩᱜ ᱠᱟᱱᱟ 33.8᱾ ᱡᱚᱢ ᱠᱚᱫᱚ ᱦᱩᱭᱮᱱᱟ, ᱟᱫᱚᱞᱮ ᱨᱩᱣᱟᱹᱲ ᱞᱟᱹᱜᱤᱫ᱾ ᱮ ᱦᱚᱯᱚᱱ ᱠᱩᱲᱤ, ᱨᱩᱣᱟᱹᱲ ᱠᱟᱱᱟᱞᱮ ᱟᱞᱮ ᱫᱚ᱾ ᱱᱚᱛᱮ ᱠᱚᱭᱚᱜ ᱧᱚᱜ ᱢᱮ᱾ ᱨᱩᱣᱟᱹᱲ ᱠᱟᱱᱟᱞᱮ᱾ ᱧᱤᱫᱟᱹᱭᱮᱱᱟ, ᱡᱚᱢ ᱵᱟᱲᱟ ᱠᱚᱫᱚ ᱦᱩᱭᱮᱱᱟ᱾ ᱪᱚᱞᱚ ᱛᱚᱵᱮ ᱚᱲᱟᱜ ᱥᱮᱫ ᱵᱚ ᱨᱩᱣᱟᱹᱲ ᱪᱟᱞᱟᱜᱼᱟ᱾